ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮᱱ ᱢᱤᱫᱴᱟᱝ ᱨᱮᱸᱜᱮᱡ ᱱᱟᱪᱟᱨ ᱜᱷᱟᱨᱚᱸᱡᱽ ᱨᱮᱱ ᱯᱟᱹᱴᱷᱩᱣᱟᱹ ᱜᱤᱫᱽᱨᱟᱹ ᱫᱚᱥᱨᱚᱛᱷ ᱦᱮᱢᱵᱨᱚᱢ, ᱡᱟᱦᱟᱸᱭ ᱫᱚ ᱱᱮᱥ ᱜᱮ 12 ᱪᱟᱱᱟᱪ ᱮ ᱯᱟᱥ ᱟᱠᱟᱫᱟ, ᱩᱱᱤ ᱯᱟᱹᱴᱷᱩᱣᱟᱹ ᱜᱮ ᱛᱮᱦᱮᱧ ᱵᱮᱝᱜᱚᱞ ᱯᱚᱱᱚᱛ ᱨᱮᱱ ᱯᱷᱩᱴᱵᱚᱞ ᱠᱷᱮᱞᱳᱰᱤᱭᱟᱹ ᱞᱮᱠᱟᱛᱮᱭ ᱵᱟᱪᱷᱱᱟᱣ ᱟᱠᱟᱱᱟ ᱟᱨ ᱱᱤᱛᱚᱜ ᱫᱤᱞᱞᱤ ᱛᱮ ᱯᱷᱩᱴᱵᱚᱞ ᱠᱷᱮᱞᱳᱰ ᱞᱟᱹᱜᱤᱫ ᱮ ᱪᱟᱞᱟᱜ ᱠᱟᱱᱟ᱾ ᱳᱭᱮᱥᱴ ᱵᱮᱝᱜᱚᱞ ᱯᱷᱩᱴᱵᱚᱞ ᱟᱱᱰᱟᱨ 19 ᱴᱤᱢ ᱨᱮ ᱡᱟᱭᱜᱟᱭ ᱧᱟᱢ ᱠᱮᱫᱟ ᱡᱚᱝᱜᱚᱞ ᱢᱚᱦᱚᱞ ᱨᱮᱱ ᱟᱹᱫᱤᱵᱟᱹᱥᱤ ᱜᱤᱫᱽᱨᱟᱹ ᱫᱚᱥᱨᱚᱛᱷ ᱦᱮᱢᱵᱨᱚᱢ᱾ ᱩᱱᱤᱭᱟᱜ ᱚᱲᱟᱜ ᱛᱟᱭ ᱫᱚ ᱡᱷᱟᱲᱜᱨᱟᱢ ᱡᱮᱞᱟ ᱨᱮᱱᱟᱜ ᱠᱟᱱᱱᱟᱥᱳᱞ ᱨᱮ᱾ ᱩᱱᱤ ᱫᱚ ᱥᱟᱨᱤᱭᱟ ᱴᱨᱟᱭᱵᱟᱞ ᱦᱟᱭ ᱥᱠᱩᱞ ᱨᱮᱱ ᱯᱟᱹᱴᱷᱩᱣᱟᱹᱭ ᱛᱟᱦᱮᱸ ᱠᱟᱱᱟ᱾ ᱱᱤᱭᱟᱹ ᱫᱷᱟᱣ ᱜᱮ ᱩᱪᱪᱚ ᱢᱟᱫᱷᱭᱚᱢᱤᱠ ᱮ ᱯᱟᱥ ᱠᱟᱫᱟᱭ ᱫᱚᱥᱨᱚᱛᱷ᱾ ᱟᱭᱟᱜ ᱴᱚᱴᱷᱟ ᱫᱚ ᱳᱭᱮᱥᱴ ᱵᱮᱝᱜᱚᱞ ᱩᱲᱤᱥᱥᱟ ᱥᱤᱢᱟᱱᱛᱚ ᱨᱮᱜᱮ ᱢᱮᱱᱟᱜᱼᱟ᱾ ᱟᱡ ᱵᱟᱵᱟ ᱟᱡ ᱟᱭᱳ ᱫᱚ ᱫᱤᱱ ᱢᱚᱡᱩᱨᱤ ᱠᱟᱱᱟ ᱠᱤᱱ᱾ ᱮᱱᱛᱮ ᱨᱮᱦᱚᱸ ᱟᱹᱰᱤᱜᱟᱱ ᱠᱩᱨᱩᱢᱩᱴᱩ ᱠᱟᱛᱮ, ᱟᱹᱰᱤᱜᱟᱱ ᱯᱚᱨᱤᱥᱨᱚᱢ ᱠᱟᱛᱮ ᱱᱚᱣᱟ ᱡᱟᱭᱜᱟ ᱨᱮᱭ ᱦᱮᱡ ᱟᱠᱟᱱᱟ ᱫᱚᱥᱨᱚᱛᱷ ᱦᱮᱢᱵᱨᱚᱢ᱾ ᱟᱡ ᱨᱮᱱ ᱥᱠᱩᱞ ᱯᱨᱚᱛᱤᱯᱚᱠᱠᱷᱚ ᱢᱮᱱᱫᱚ ᱢᱟᱪᱮᱫ ᱠᱚ ᱟᱨ ᱮᱴᱟᱜ ᱥᱴᱟᱯ ᱠᱚ ᱦᱮᱡ ᱠᱟᱛᱮ ᱟᱥᱤᱨᱵᱟᱫᱽ ᱦᱚᱸᱠᱚ ᱮᱢ ᱠᱟᱣᱫᱮᱭᱟ ᱟᱨ ᱟᱨᱦᱚᱸ ᱡᱟᱛᱮ ᱟᱭᱢᱟ ᱞᱟᱦᱟᱱᱛᱤ ᱰᱟᱦᱟᱨ ᱥᱮᱫ ᱪᱟᱞᱟᱣ ᱫᱟᱲᱮᱭᱟᱜᱼᱟᱭ, ᱚᱱᱟ ᱞᱟᱹᱜᱤᱫ ᱦᱚᱸ ᱥᱩᱵᱮᱪᱪᱷᱟ ᱵᱟᱨᱛᱟ ᱠᱚ ᱮᱢ ᱠᱟᱣᱫᱮᱭᱟ᱾ ᱫᱚᱥᱨᱚᱛᱷ ᱦᱮᱢᱵᱨᱚᱢ ᱳᱭᱮᱥᱴ ᱵᱮᱝᱜᱚᱞ ᱴᱤᱢ ᱨᱮ ᱡᱟᱭᱜᱟ ᱧᱟᱢ ᱛᱟᱭᱚᱢ ᱟᱡ ᱨᱮᱱ ᱜᱷᱟᱨᱚᱸᱡᱽ ᱦᱚᱲ, ᱟᱡ ᱨᱮᱱ ᱟᱛᱳ ᱦᱚᱲ, ᱚᱱᱟ ᱥᱟᱶᱛᱮ ᱚᱱᱟ ᱴᱚᱴᱷᱟ ᱨᱮᱱ ᱦᱚᱲ ᱦᱚᱸ ᱟᱹᱰᱤ ᱜᱚᱨᱚᱵᱽ ᱠᱚ ᱵᱩᱡᱽ ᱟᱠᱟᱫᱟ᱾ ᱥᱩᱫᱷᱩ ᱚᱱᱟ ᱴᱚᱴᱷᱟ ᱨᱮᱭᱟᱜ ᱜᱚᱨᱚᱵᱽ ᱨᱮᱱᱟᱜ ᱠᱟᱛᱷᱟ ᱫᱚ ᱵᱟᱝ ᱠᱟᱱᱟ ᱱᱚᱣᱟ ᱫᱚ, ᱱᱚᱣᱟ ᱫᱚ ᱜᱚᱴᱟ ᱵᱮᱝᱜᱚᱞ, ᱜᱚᱴᱟ ᱟᱹᱫᱤᱵᱟᱹᱥᱤ ᱥᱚᱢᱟᱡᱟᱜ ᱜᱚᱨᱚᱵᱽ ᱨᱮᱱᱟᱜ ᱠᱟᱛᱷᱟ ᱠᱟᱱᱟ᱾ ᱛᱮᱦᱮᱧ ᱵᱟᱝᱞᱟ ᱨᱮᱱ ᱟᱱᱰᱟᱨ 19 ᱴᱤᱢ ᱦᱩᱭ ᱠᱟᱛᱮ ᱫᱤᱞᱞᱤ ᱪᱟᱞᱟᱣᱱᱟ ᱫᱚᱥᱨᱚᱛᱷ ᱦᱮᱢᱵᱨᱚᱢ᱾ ᱚᱸᱰᱮ ᱟᱱᱰᱟᱨ 19 ᱱᱮᱥᱱᱟᱞ ᱞᱮᱵᱮᱞ ᱴᱩᱨᱱᱟᱢᱮᱱᱴ ᱠᱚᱨᱮ ᱫᱟᱣ ᱮ ᱦᱟᱛᱟᱣ ᱞᱟᱹᱜᱤᱫ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱚᱞ ᱤᱱᱰᱤᱭᱟ ᱥᱟᱱᱛᱟᱞ ᱨᱟᱭᱴᱟᱨᱥ ᱮᱥᱳᱥᱤᱭᱮᱥᱚᱱ ᱞᱮᱠᱟᱱ ᱟᱭᱢᱟ ᱜᱚᱱᱚᱴᱷᱚᱱ ᱠᱚ ᱢᱮᱥᱟ ᱠᱟᱛᱮ ᱵᱚᱞᱚᱢᱮᱱ 15 ᱰᱤᱥᱮᱢᱵᱚᱨ 2021 ᱦᱤᱞᱚᱜ Minister of State for Tribal Affairs Bisheshwar ᱴᱩᱰᱩ ᱥᱟᱶᱛᱮ ᱮᱢᱯᱤ ᱠᱷᱚᱜᱮᱱ ᱢᱩᱨᱢᱩ ᱮᱢᱟᱱ ᱢᱚᱱᱛᱨᱤ ᱠᱚ ᱵᱮᱣᱨᱟ ᱥᱟᱠᱟᱢ ᱠᱚ ᱪᱟᱞᱟᱫ ᱠᱚᱣᱟ᱾ ᱩᱱᱠᱩᱣᱟᱜ ᱫᱟᱹᱵᱤ ᱫᱚ ᱥᱟᱱᱟᱢ ᱯᱚᱱᱚᱛ ᱠᱚᱨᱮ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱥᱟᱱᱛᱟᱲᱤ ᱡᱮᱜᱮᱛ ᱵᱤᱨᱫᱟᱹᱜᱟᱲ ᱩᱰᱷᱟᱹᱣ ᱥᱟᱹᱜᱩᱱ ᱦᱩᱭᱩᱜ ᱢᱟ ᱟᱨ ᱞᱚᱜᱚᱱ ᱠᱷᱚᱱ ᱞᱚᱜᱚᱱ ᱥᱟᱱᱛᱟᱲᱤ ᱚᱞᱪᱤᱠᱤ ᱟᱠᱷᱚᱨ ᱛᱮ ᱥᱟᱱᱟᱢ ᱨᱮᱞ ᱥᱴᱮᱥᱚᱱ ᱠᱚᱨᱮ ᱚᱞ ᱦᱩᱭᱩᱜ ᱢᱟ᱾ ᱡᱮ 26ᱥᱮ ᱱᱚᱵᱷᱮᱢᱵᱚᱨ 2021 ᱥᱟᱞ ᱨᱮ ᱯᱨᱮᱢᱵᱤᱞ ᱚᱱᱟ ᱫᱮᱵᱽᱱᱟᱜᱚᱨᱤ ᱪᱤᱠᱤᱛᱮ ᱪᱷᱟᱯᱟ ᱥᱚᱫᱚᱨ ᱟᱠᱟᱱᱟ, ᱡᱟᱛᱮ ᱠᱚᱨᱮ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱥᱟᱱᱛᱟᱲᱤ ᱯᱟᱹᱨᱥᱤ ᱞᱟᱹᱜᱤᱫ ᱚᱞ ᱪᱤᱠᱤᱛᱮ ᱚᱞᱚᱜ ᱢᱟ, ᱱᱚᱣᱟ ᱞᱟᱹᱭᱛᱮ᱾ ᱱᱚᱰᱮᱱ ᱮᱢᱯᱤ, ᱮᱢᱮᱞᱮ ᱥᱟᱶ ᱥᱟᱶᱛᱮ ᱱᱚᱰᱮᱱ ᱢᱤᱱᱤᱥᱴᱟᱨ ᱠᱚ ᱥᱟᱶ ᱧᱟᱯᱟᱢ ᱦᱩᱭᱱᱟ, ᱱᱩᱠᱩ ᱠᱚ ᱥᱟᱶ ᱨᱚᱯᱚᱲ ᱦᱩᱭᱱᱟ᱾ ᱨᱚᱯᱚᱲ ᱠᱟᱛᱮ ᱱᱤᱭᱟᱹ ᱜᱮ ᱢᱮᱱ ᱦᱩᱭᱱᱟ, ᱡᱟᱛᱮ ᱠᱚᱨᱮ ᱥᱟᱱᱛᱟᱲᱤ ᱯᱟᱹᱨᱥᱤ ᱫᱚ ᱢᱤᱫ ᱪᱤᱠᱤ ᱛᱮᱜᱮ ᱚᱞᱚᱜ ᱢᱟ, ᱚᱱᱟ ᱫᱚ ᱚᱞ ᱪᱤᱠᱤ᱾ ᱮᱢᱚᱱ ᱪᱮᱫ ᱮᱰᱩᱠᱮᱥᱚᱱ ᱯᱚᱞᱤᱥᱤ ᱡᱟᱦᱟᱸ ᱫᱮᱵᱽᱱᱟᱜᱚᱨᱤ ᱛᱮ ᱪᱷᱟᱯᱟ ᱥᱚᱫᱚᱨ ᱟᱠᱟᱱᱟ, ᱚᱱᱟ ᱦᱚᱸ ᱚᱞ ᱪᱤᱠᱤ ᱛᱮ ᱚᱞᱚᱜ ᱢᱟ᱾ ᱴᱨᱟᱭᱵᱟᱞ ᱮᱯᱷᱮᱭᱟᱨᱥ ᱢᱤᱱᱤᱥᱴᱟᱨ ᱥᱟᱞᱟᱜ ᱧᱟᱯᱟᱢ ᱦᱩᱭᱮᱱᱟ ᱟᱨ ᱱᱩᱱᱤ ᱢᱤᱫᱴᱟᱝ ᱱᱚᱝᱠᱟᱱᱟᱜ ᱰᱤᱢᱟᱱᱰ ᱮᱢ ᱮᱱᱟ, ᱯᱩᱱᱭᱟᱹ ᱢᱚᱬᱮ ᱜᱚᱴᱟᱝ ᱰᱤᱢᱟᱱᱰ ᱩᱱᱤ ᱪᱮᱛᱟᱱ ᱨᱮ ᱢᱤᱫᱴᱟᱝ ᱞᱟᱫᱮᱭᱮᱱᱟ᱾ ᱚᱱᱟ ᱫᱚ ᱦᱩᱭᱩᱜ ᱠᱟᱱᱟ ᱥᱟᱱᱛᱟᱲᱤ ᱡᱮᱜᱮᱛ ᱵᱤᱨᱫᱟᱹᱜᱟᱲ ᱢᱤᱫᱴᱟᱝ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱵᱮᱨᱮᱫᱚᱜ ᱢᱟ, ᱩᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱱᱚᱣᱟ ᱤᱫᱤ ᱠᱟᱛᱮ ᱢᱤᱫᱴᱟᱝ ᱵᱮᱨᱮᱫ ᱢᱟ᱾ ᱚᱱᱟ ᱥᱟᱶᱛᱮ 2022 ᱠᱷᱚᱱ 32 ᱫᱷᱟᱹᱨᱤᱡ ᱛᱮ ᱤᱭᱩᱱᱮᱥᱠᱳ ᱯᱟᱦᱴᱟ ᱠᱷᱚᱱ ᱢᱤᱫᱴᱟᱝ ᱢᱟᱱᱟᱜ ᱠᱟᱱᱟ International Decade for Indigenous Languages, ᱚᱱᱟ ᱨᱮᱦᱚᱸ ᱱᱚᱣᱟ ᱴᱨᱟᱭᱵᱟᱞ ᱮᱯᱷᱮᱭᱟᱨᱥ ᱢᱤᱱᱤᱥᱴᱨᱤ ᱵᱟ ᱢᱤᱱᱤᱥᱴᱟᱨ ᱟᱡ ᱦᱚᱸ ᱱᱚᱝᱠᱟᱱᱟᱜ ᱠᱟᱹᱢᱤ ᱦᱚᱨᱟᱭ ᱥᱟᱵ ᱢᱟ ᱟᱨ ᱚᱱᱟᱨᱮ ᱥᱟᱱᱛᱟᱲᱤ ᱚᱱᱚᱞᱤᱭᱟᱹ ᱠᱚᱭ ᱥᱮᱞᱮᱫ ᱠᱚᱢᱟ᱾ ᱟᱨ ᱚᱱᱟ ᱥᱟᱶᱛᱮ ᱤᱭᱩᱱᱮᱥᱠᱳ ᱡᱟᱦᱟᱸ ᱵᱷᱟᱨᱚᱛ ᱵᱟᱨᱦᱮ ᱨᱮ ᱦᱩᱭᱩᱜ ᱠᱤ ᱵᱷᱟᱨᱚᱛ ᱫᱤᱥᱚᱢ ᱨᱮ ᱦᱩᱭᱩᱜ, ᱡᱟᱦᱟᱸ ᱜᱮ ᱤᱱᱴᱟᱨᱱᱮᱥᱱᱟᱞ ᱡᱟᱦᱟᱸᱭ ᱥᱟᱯᱲᱟᱣᱟ, ᱚᱱᱟᱨᱮ ᱥᱟᱱᱛᱟᱲᱤ ᱚᱱᱚᱞᱤᱭᱟᱹ ᱠᱚ ᱚᱱᱟᱨᱮ ᱱᱚᱢᱤᱱᱮᱥᱚᱱ ᱠᱚᱢᱟ, ᱚᱱᱟᱨᱮ ᱥᱮᱞᱮᱫ ᱨᱮᱭᱟᱜ ᱫᱟᱣ ᱮ ᱮᱢᱟ ᱠᱚᱢᱟ᱾ ᱱᱚᱜᱼᱚ ᱱᱚᱝᱠᱟᱱᱟᱜ ᱢᱤᱫᱴᱟᱝ ᱰᱤᱢᱟᱱᱰ ᱫᱚᱦᱚᱭᱮᱱᱟ᱾ ᱡᱷᱟᱲᱠᱷᱚᱸᱰ ᱯᱚᱱᱚᱛ ᱥᱚᱨᱟᱭᱠᱮᱞᱟ ᱡᱤᱞᱟ ᱨᱟᱡᱽᱱᱚᱜᱚᱨ ᱵᱞᱚᱠ ᱡᱟᱢᱵᱚᱱᱤ ᱯᱚᱧᱪᱟᱭᱮᱛ ᱨᱤᱱᱤᱡ ᱢᱩᱠᱷᱤᱭᱟᱹ ᱰᱩᱢᱱᱤ ᱦᱮᱢᱵᱨᱚᱢ ᱨᱟᱵᱟᱝ ᱵᱟᱹᱲᱛᱤ ᱟᱠᱟᱱ ᱛᱮ ᱨᱮᱸᱜᱮᱡ ᱱᱟᱪᱟᱨ ᱦᱚᱲ ᱠᱚ ᱠᱚᱢᱵᱚᱞᱮ ᱦᱟᱹᱴᱤᱧᱟᱫ ᱠᱚᱣᱟ᱾ ᱢᱩᱠᱷᱤᱭᱟᱹ ᱰᱩᱢᱱᱤ ᱦᱮᱢᱵᱨᱚᱢ ᱟᱡᱟᱜ ᱯᱚᱧᱪᱟᱭᱮᱛ ᱨᱮᱱᱟᱜ ᱡᱷᱚᱞᱚᱠ, ᱜᱮᱰᱮᱥᱟᱭ, ᱚᱴᱳᱰᱤ, ᱵᱷᱟᱞᱩᱯᱟᱱᱤ, ᱟᱢᱞᱟᱴᱚᱞᱟ, ᱨᱟᱡᱟᱵᱟᱥᱟ ᱥᱟᱶᱛᱮ ᱟᱨᱦᱚᱸ ᱟᱭᱢᱟ ᱟᱹᱛᱩ ᱨᱮᱱ 105 ᱠᱷᱚᱱ ᱦᱚᱸ ᱵᱟᱹᱲᱛᱤ ᱨᱮᱸᱜᱮᱡ ᱚᱨᱮᱡ ᱦᱚᱲ ᱠᱚ ᱠᱚᱢᱵᱚᱞᱮ ᱦᱟᱹᱴᱤᱧᱟᱫ ᱠᱚᱣᱟ᱾ ᱢᱩᱠᱷᱤᱭᱟᱹ ᱦᱟᱜ ᱞᱟᱹᱭ, ᱟᱹᱛᱩ ᱴᱚᱴᱷᱟ ᱨᱮ ᱦᱚᱲ ᱠᱚ ᱟᱹᱰᱤ ᱟᱭᱢᱟ ᱮᱴᱠᱮᱴᱚᱬᱮ ᱛᱟᱞᱟᱨᱮ ᱢᱮᱱᱟᱜ ᱟᱠᱟᱫ ᱠᱚᱣᱟ ᱱᱚᱣᱟ ᱨᱟᱵᱟᱝ ᱨᱮ, ᱢᱮᱱᱠᱷᱟᱱ ᱥᱟᱱᱟᱢ ᱦᱚᱲ ᱫᱚ ᱢᱤᱫ ᱫᱷᱟᱣ ᱛᱮ ᱠᱚᱢᱵᱚᱞ ᱮᱢ ᱫᱚ ᱢᱩᱥᱠᱤᱞ ᱜᱮᱭᱟ, ᱢᱮᱱᱠᱷᱟᱱ ᱮᱱᱛᱮ ᱨᱮᱦᱚᱸ ᱟᱡ ᱮ ᱠᱩᱨᱩᱢᱩᱴᱩ ᱟᱠᱟᱫᱟ ᱥᱟᱱᱟᱢ ᱦᱚᱲᱟᱜ ᱮᱴᱠᱮᱴᱚᱬᱮ ᱥᱟᱦᱟᱭ ᱞᱟᱹᱜᱤᱫ᱾